ᱞᱟᱦᱟ ᱵᱷᱤᱰᱤᱭᱳ ᱨᱮ ᱤᱭᱩᱴᱤᱭᱩᱵ ᱪᱮᱱᱮᱞ ᱠᱷᱩᱞᱟᱹᱣ ᱵᱚᱱ ᱪᱮᱫ ᱟᱠᱟᱫᱟ᱾ ᱰᱤᱥᱠᱨᱤᱯᱥᱚᱱ ᱨᱮ ᱚᱱᱟ ᱨᱮᱱᱟᱜ ᱞᱤᱝᱠ ᱤᱧ ᱮᱢ ᱠᱟᱫᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱛᱮᱦᱮᱧ ᱫᱚ ᱚᱱᱟ ᱛᱷᱚᱲᱟ ᱵᱚᱱ ᱧᱮᱞ ᱞᱮᱜᱮ, ᱟᱨ ᱤᱭᱩᱴᱤᱭᱩᱵ ᱥᱟᱶ ᱪᱤᱠᱟ ᱠᱚ ᱯᱟᱨᱴᱱᱟᱨᱚᱜᱼᱟ, ᱵᱷᱤᱰᱤᱭᱳ ᱪᱤᱠᱟ ᱠᱚ ᱟᱯᱞᱳᱰᱟ, ᱟᱨ ᱮᱰᱥᱮᱱᱥ ᱵᱟᱠᱷᱨᱟ ᱪᱤᱠᱟ ᱠᱚ ᱮᱯᱞᱟᱭᱟ, ᱚᱱᱟ ᱠᱚᱧ ᱞᱟᱹᱭ ᱯᱟᱥᱱᱟᱣ ᱟᱵᱚᱱᱟ᱾ ᱡᱤᱢᱮᱞ ᱫᱟᱨᱟᱭ ᱛᱮ ᱤᱭᱩᱴᱤᱭᱩᱵ ᱪᱮᱱᱮᱞ ᱫᱚ ᱠᱷᱩᱞᱟᱹᱜᱼᱟ᱾ youtube.com ᱨᱮ ᱪᱟᱞᱟᱣ ᱠᱟᱛᱮ ᱪᱮᱛᱟᱱ ᱨᱮᱭᱟᱜ ᱡᱚᱡᱚᱢ ᱱᱟᱠᱷᱟ ᱨᱮ ᱥᱟᱭᱤᱱ ᱤᱱ ᱚᱯᱥᱚᱱ ᱨᱮ ᱠᱞᱤᱠ ᱠᱟᱛᱮ ᱱᱤᱡᱮᱨᱟᱜ ᱤᱢᱮᱞ ᱟᱭᱰᱤ ᱛᱮ ᱥᱟᱭᱤᱱ ᱤᱱ ᱞᱮᱠᱷᱟᱱ ᱜᱮ ᱱᱤᱡᱮᱨ ᱧᱩᱛᱩᱢ ᱛᱮ ᱤᱭᱩᱴᱤᱭᱩᱵ ᱪᱮᱱᱮᱞ ᱠᱷᱩᱞᱟᱹᱜᱼᱟ᱾ ᱪᱮᱱᱮᱞ ᱠᱷᱩᱞᱟᱹᱣ ᱛᱟᱭᱚᱢ ᱪᱮᱛᱟᱱ ᱨᱮᱭᱟᱜ ᱞᱮᱸᱜᱟ ᱱᱟᱠᱷᱟ ᱨᱮ ᱢᱮᱱᱟᱜ ᱢᱟᱭ ᱪᱮᱱᱮᱞ ᱨᱮ ᱠᱞᱤᱠ ᱞᱮᱠᱷᱟᱱ ᱜᱮ ᱱᱤᱡᱮᱨᱟᱜ ᱪᱮᱱᱮᱞ ᱫᱚ ᱧᱮᱞ ᱧᱟᱢᱚᱜᱼᱟ᱾ ᱱᱤᱡᱮᱨᱟᱜ ᱪᱮᱱᱮᱞ ᱨᱮᱭᱟᱜ ᱪᱮᱛᱟᱱ ᱨᱮᱵᱚᱱ ᱧᱮᱞᱟ ᱵᱷᱤᱰᱤᱭᱳ ᱢᱮᱱᱮᱡᱟᱨ ᱧᱩᱛᱩᱢᱟᱱ ᱟᱨ ᱢᱤᱫᱴᱮᱱ ᱚᱯᱥᱚᱱ ᱢᱮᱱᱟᱜᱼᱟ᱾ ᱚᱱᱟᱨᱮ ᱠᱞᱤᱠ ᱠᱟᱛᱮ ᱞᱮᱸᱜᱟ ᱥᱮᱱᱟᱜ ᱪᱮᱱᱮᱞ ᱚᱯᱥᱚᱱ ᱨᱮ ᱠᱞᱤᱠ ᱯᱚᱨ ᱟᱭᱢᱟ ᱚᱯᱥᱚᱱ ᱧᱮᱞ ᱧᱟᱢᱚᱜᱼᱟ᱾ ᱚᱸᱰᱮ ᱟᱢᱟᱜ ᱧᱩᱛᱩᱢ ᱯᱟᱥᱮᱨᱮ ᱯᱟᱨᱴᱱᱟᱨ ᱚᱯᱥᱚᱱ ᱠᱷᱚᱱ ᱱᱤᱡᱮᱨᱟᱜ ᱢᱳᱵᱟᱭᱤᱞ ᱱᱟᱢᱵᱟᱨ ᱵᱷᱮᱨᱤᱯᱷᱟᱭ ᱫᱟᱨᱟᱭ ᱛᱮ ᱯᱟᱨᱴᱱᱟᱨᱚᱜ ᱦᱩᱭᱩᱜᱼᱟ᱾ ᱟᱨ ᱱᱤᱭᱟᱹ ᱚᱯᱥᱚᱱ ᱨᱮ ᱠᱞᱤᱠ ᱠᱟᱛᱮ ᱱᱚᱸᱰᱮ ᱠᱷᱚᱱ ᱵᱷᱤᱰᱤᱭᱳ ᱠᱚ ᱟᱯᱞᱳᱰ ᱜᱟᱱᱚᱜᱼᱟ᱾ ᱱᱤᱛᱚᱜ ᱫᱚ ᱮᱰᱥᱮᱱᱥ ᱵᱟᱠᱷᱨᱟ ᱮᱯᱞᱟᱭ ᱦᱩᱭᱩᱜᱼᱟ᱾ ᱤᱭᱩᱴᱤᱭᱩᱵ ᱪᱮᱱᱮᱞ ᱦᱚᱛᱮᱛᱮ ᱜᱩᱜᱩᱞ ᱮᱰᱥᱮᱱᱥ ᱵᱟᱠᱷᱨᱟ ᱟᱵᱮᱫᱚᱱ ᱦᱩᱭᱩᱜᱼᱟ᱾ ᱞᱮᱸᱜᱟ ᱱᱟᱠᱷᱟ ᱨᱮᱭᱟᱜ ᱪᱮᱱᱮᱞ ᱚᱯᱥᱚᱱ ᱨᱮ ᱠᱞᱤᱠ ᱠᱟᱛᱮ ᱢᱚᱱᱤᱴᱟᱭᱡᱮᱥᱚᱱ ᱚᱯᱥᱚᱱ ᱨᱮ ᱪᱟᱞᱟᱣ ᱠᱟᱛᱮ ᱢᱚᱱᱤᱴᱟᱭᱡᱮᱥᱚᱱ ᱨᱮ ᱠᱞᱤᱠ ᱠᱟᱛᱮ ᱤᱱᱟᱵᱮᱞ ᱢᱚᱱᱤᱴᱟᱭᱡᱮᱥᱚᱱ ᱚᱯᱥᱚᱱ ᱨᱮ ᱠᱞᱤᱠ ᱠᱟᱛᱮ ᱢᱚᱱᱤᱴᱟᱭᱡᱮᱥᱚᱱ ᱮᱠᱴᱤᱵᱷ ᱠᱚᱨᱟᱣ ᱯᱚᱨ ᱞᱟᱛᱟᱨ ᱨᱮ ᱦᱟᱣ will paid ᱠᱷᱚᱱ ᱮᱥᱳᱥᱤᱭᱮᱴ ᱮᱱ ᱮᱰᱥᱮᱱᱥ ᱮᱠᱟᱣᱩᱱᱴ ᱨᱮ ᱠᱞᱤᱠ ᱠᱟᱛᱮ ᱱᱮᱠᱥᱴ ᱨᱮ ᱠᱞᱤᱠ ᱠᱟᱛᱮ ᱱᱤᱡᱮᱨ ᱡᱤᱢᱮᱞ ᱟᱭᱰᱤ ᱫᱟᱨᱟᱭ ᱛᱮ ᱞᱚᱜᱤᱱ ᱠᱚᱨᱟᱣ ᱞᱮᱠᱷᱟᱱ ᱜᱮ ᱮᱰᱥᱮᱱᱥ ᱵᱟᱠᱷᱨᱟ ᱨᱤᱠᱩᱭᱮᱥᱴ ᱪᱟᱞᱟᱜᱼᱟ᱾ ᱵᱟᱨ-ᱯᱮ ᱫᱤᱱ ᱢᱩᱫᱽ ᱨᱮᱜᱮ ᱱᱤᱡᱮᱨᱟᱜ ᱤᱢᱮᱞ ᱤᱱᱵᱚᱠᱥ ᱨᱮ ᱮᱰᱥᱮᱱᱥ ᱮᱯᱨᱩᱵᱷ ᱢᱮᱞ ᱦᱤᱡᱩᱜᱼᱟ᱾ ᱛᱚᱵᱮ ᱵᱟᱰᱟᱭ ᱠᱮᱫᱟ ᱵᱚᱱ ᱤᱭᱩᱴᱤᱭᱩᱵ ᱪᱮᱱᱮᱞ ᱪᱮᱠᱟ ᱠᱚ ᱠᱷᱩᱞᱟᱹᱣᱟ, ᱪᱮᱠᱟ ᱵᱷᱤᱰᱤᱭᱳ ᱠᱚ ᱟᱯᱞᱳᱰᱟ, ᱪᱮᱠᱟ ᱤᱭᱩᱴᱤᱭᱩᱵ ᱥᱟᱶ ᱠᱚ ᱯᱟᱨᱴᱱᱟᱨᱚᱜᱼᱟ ᱟᱨ ᱪᱮᱠᱟ ᱮᱰᱥᱮᱱᱥ ᱵᱟᱠᱷᱨᱟ ᱠᱚ ᱮᱯᱞᱟᱭᱟ᱾ ᱡᱩᱫᱤ ᱡᱟᱦᱟᱸᱭᱟᱜ ᱟᱨᱦᱚᱸ ᱵᱟᱰᱟᱭ ᱛᱮᱭᱟᱜ ᱡᱟᱦᱟᱱᱟᱜ ᱛᱟᱦᱮᱱ, ᱛᱚᱵᱮ ᱠᱚᱢᱮᱱᱴ ᱛᱟᱵᱚᱱ ᱯᱮ᱾ ᱢᱟ ᱛᱚᱵᱮ ᱡᱚᱛᱚ ᱠᱚᱜᱮ ᱡᱚᱦᱟᱨ᱾